ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱥᱮᱫ ᱠᱷᱚᱱᱟᱜ ᱥᱟᱱᱟᱢ ᱠᱚᱜᱮ ᱡᱚᱦᱟᱨ᱾ ᱟᱹᱞᱤᱧ ᱥᱩᱵᱷᱟᱥ ᱦᱟᱸᱥᱫᱟ ᱟᱯᱮ ᱠᱚ ᱛᱟᱞᱟᱨᱮ ᱱᱚᱣᱟ ᱵᱷᱤᱰᱤᱭᱳ ᱦᱚᱛᱮᱛᱮ ᱢᱤᱫᱴᱮᱱ ᱠᱩᱠᱞᱤ ᱨᱮᱱᱟᱜ ᱛᱮᱞᱟ ᱞᱤᱧ ᱥᱮᱴᱮᱨ ᱠᱟᱫᱟ ᱡᱮ ᱥᱚᱦᱨᱟᱭ ᱨᱮᱫᱚ ᱟᱵᱚ ᱰᱟᱝᱨᱟ ᱪᱮᱫᱟᱜ ᱵᱚᱱ ᱠᱷᱩᱱᱴᱟᱹᱣ ᱠᱚ ᱛᱟᱦᱮᱱᱟ᱾ ᱢᱟ ᱮᱱᱠᱷᱟᱱ ᱵᱷᱤᱰᱤᱭᱳ ᱵᱚᱱ ᱧᱮᱞ᱾ ᱡᱮᱭᱥᱮ ᱡᱚᱛᱚ ᱦᱚᱲ ᱵᱚᱱ ᱵᱟᱲᱟᱭᱟ ᱡᱮ ᱥᱚᱦᱨᱟᱭ ᱦᱤᱞᱳᱜ ᱫᱚ ᱟᱵᱚ ᱰᱟᱝᱨᱟ ᱵᱚᱱ ᱠᱷᱩᱱᱴᱟᱹᱣ ᱠᱚ ᱛᱟᱦᱮᱱᱟ᱾ ᱛᱚ ᱰᱟᱝᱨᱟ ᱵᱚᱱ ᱠᱷᱩᱱᱴᱟᱹᱣ ᱠᱚ ᱛᱟᱦᱮᱱᱟ, ᱞᱮᱠᱤᱱ ᱟᱹᱰᱤᱜᱟᱱ ᱥᱟᱶᱛᱟ ᱦᱚᱯᱚᱱ ᱱᱚᱣᱟ ᱵᱟᱵᱚᱱ ᱵᱟᱲᱟᱭ ᱧᱟᱢ ᱠᱟᱫᱟ ᱡᱮ ᱠᱤ ᱰᱟᱝᱨᱟ ᱪᱮᱫᱟᱜ ᱵᱚᱱ ᱠᱷᱩᱱᱴᱟᱹᱣ ᱠᱚ ᱛᱟᱦᱮᱱᱟ ᱥᱚᱦᱨᱟᱭ ᱦᱤᱞᱳᱜ ᱫᱚ᱾ ᱛᱚ ᱚᱱᱟᱜᱮ ᱟᱞᱮ ᱥᱟᱶᱛᱟ ᱥᱚᱢᱟᱡᱽ ᱨᱮ ᱡᱚᱛᱚ ᱞᱟᱹᱭ ᱥᱚᱫᱚᱨ ᱟᱞᱮ ᱢᱮ᱾ ᱟᱵᱚᱣᱟᱜ ᱥᱟᱶᱛᱟ ᱥᱚᱢᱟᱡᱽ ᱨᱮ ᱰᱟᱝᱨᱟ ᱠᱷᱩᱱᱴᱟᱹᱣ ᱨᱮᱱᱟᱜ ᱢᱩᱞ ᱩᱫᱽᱫᱮᱥᱥᱚ ᱠᱟᱱᱟ, ᱟᱵᱚᱣᱟᱜ ᱩᱢᱩᱜ ᱫᱤᱱ ᱨᱮ ᱜᱚᱴ ᱴᱟᱺᱰᱤ ᱨᱮ ᱡᱚᱠᱷᱚᱱ ᱥᱚᱦᱨᱟᱭ ᱵᱚᱱ ᱟᱹᱜᱩ ᱟᱠᱟᱫ, ᱚᱸᱰᱮ ᱚᱨᱩᱱᱟ ᱵᱤᱨ ᱠᱷᱚᱱ ᱠᱚ ᱟᱹᱜᱩ ᱞᱮᱫ᱾ ᱟᱫᱚ ᱚᱱᱟ ᱛᱮᱜᱮ ᱚᱱᱟ ᱥᱚᱦᱨᱟᱭ ᱦᱤᱞᱳᱜ ᱫᱚ ᱩᱱᱠᱩ ᱫᱚ ᱜᱚᱴ ᱴᱟᱺᱰᱤ ᱨᱮᱦᱚᱸ ᱵᱚᱱ ᱞᱟᱜᱟ ᱥᱟᱢᱴᱟᱣ ᱠᱚᱣᱟ᱾ ᱟᱨ ᱚᱸᱰᱮ ᱩᱱᱠᱩᱣᱟᱜ ᱥᱟᱨ ᱥᱟᱹᱜᱩᱱ ᱫᱚ ᱢᱮᱱᱟᱜᱼᱟ᱾ ᱚᱸᱰᱮ ᱱᱟᱭᱠᱮ ᱮ ᱯᱩᱡᱟᱹᱭᱟ, ᱚᱱᱟ ᱯᱩᱡᱟᱹ ᱞᱮᱠᱷᱟᱱ ᱚᱸᱰᱮ ᱡᱟᱦᱟᱸᱭ ᱜᱟᱹᱭ ᱥᱮ ᱰᱟᱝᱨᱟ ᱚᱱᱟ ᱡᱤ ᱥᱮ ᱞᱮᱵᱮᱫ ᱠᱮᱫᱟᱭ, ᱯᱩᱡᱟᱹ ᱛᱷᱟᱱ ᱨᱮ ᱢᱤᱫᱴᱮᱱ ᱵᱤᱞᱤ ᱛᱟᱦᱮᱱᱟ, ᱚᱱᱟ ᱫᱚᱠᱚ ᱢᱮᱱᱟ ᱵᱟᱝᱢᱟ ᱩᱱᱤ ᱚᱲᱟᱜ ᱫᱚ ᱮᱱ ᱥᱮᱨᱢᱟ ᱫᱚ ᱟᱹᱰᱤ ᱥᱟᱨᱦᱤᱲᱚᱜ, ᱥᱟᱨᱦᱤᱲᱚᱜ ᱢᱟᱱᱮ ᱫᱷᱚᱱ ᱫᱚᱞᱚᱛ ᱛᱮ, ᱜᱟᱹᱭ ᱰᱟᱹᱝᱨᱤ ᱢᱤᱦᱩ ᱢᱮᱨᱚᱢ ᱠᱚᱛᱮ ᱥᱟᱨᱦᱤᱲᱚᱜᱼᱟ, ᱜᱚᱲᱟ ᱠᱚ ᱯᱮᱨᱮᱡ᱾ ᱜᱟᱹᱭ ᱪᱩᱢᱟᱹᱲᱟ ᱥᱮ ᱜᱟᱹᱭ ᱡᱟᱜᱟᱣ ᱥᱮᱨᱮᱧ ᱠᱚᱨᱮ ᱦᱚᱸ ᱚᱱᱟ ᱫᱚᱠᱚ ᱞᱟᱹᱭ ᱟᱠᱟᱫ ᱜᱮᱭᱟ᱾ ᱚᱱᱟ ᱤᱭᱟᱹᱛᱮ ᱮᱱᱦᱤᱞᱳᱜ ᱫᱚ ᱟᱹᱰᱤ ᱥᱟᱹᱜᱩᱱ ᱟᱱᱟᱜ ᱫᱤᱱ ᱩᱱᱠᱩ ᱚᱲᱟᱜ ᱫᱚ᱾ ᱚᱱᱟ ᱤᱭᱟᱹᱛᱮ ᱥᱚᱦᱨᱟᱭ ᱯᱚᱨᱚᱵᱽ ᱫᱚ ᱜᱚᱴ ᱴᱟᱺᱰᱤ ᱨᱮ ᱡᱚᱛᱚ ᱟᱛᱳ ᱨᱮᱱ ᱜᱮ ᱰᱟᱹᱝᱨᱤ ᱠᱚ ᱞᱟᱜᱟ ᱤᱫᱤ ᱠᱚᱣᱟ᱾ ᱟᱨ ᱚᱸᱰᱮ ᱡᱟᱦᱟᱸᱭ ᱢᱩᱱᱤᱵ ᱨᱮᱱ ᱜᱮ ᱰᱟᱝᱨᱟ ᱥᱮ ᱜᱟᱹᱭ ᱚᱱᱟ ᱦᱚᱸᱰ ᱨᱮ ᱡᱟᱦᱟᱸ ᱥᱟᱨ ᱥᱟᱹᱜᱩᱱᱟᱜ ᱵᱤᱞᱤ ᱞᱮᱵᱮᱫ ᱞᱮᱠᱷᱟᱱ ᱩᱱᱤ ᱫᱚ ᱤᱱ ᱥᱮᱨᱢᱟ ᱫᱚ ᱟᱹᱰᱤ ᱥᱟᱨᱦᱟᱣᱮ ᱧᱟᱢᱟ, ᱵᱟᱝᱢᱟ ᱩᱱᱤᱭᱟᱜ ᱚᱲᱟᱜ ᱜᱚᱲᱟ ᱢᱮᱨᱚᱢ ᱵᱤᱞᱤ ᱛᱮᱠᱚ ᱯᱮᱨᱮᱡ ᱛᱟᱭᱟ᱾ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱥᱤᱨᱡᱚᱱ ᱨᱮ ᱡᱚᱠᱷᱚᱱ ᱥᱚᱨᱜᱚᱯᱩᱨᱤ ᱠᱷᱚᱱ ᱟᱹᱭᱱᱤ ᱜᱟᱹᱭ ᱵᱟᱹᱭᱱᱤ ᱰᱟᱝᱨᱟ ᱠᱚ ᱠᱷᱟᱹᱲ ᱞᱮᱫ ᱠᱤᱱᱟ, ᱩᱱᱤᱭᱟᱜ ᱛᱚᱣᱟ ᱛᱮᱠᱚ ᱦᱟᱨᱟ ᱞᱮᱫ ᱠᱚᱣᱟ, ᱵᱟᱝᱢᱟ ᱩᱱ ᱨᱮᱜᱮ ᱠᱚ ᱢᱮᱛᱟᱜ ᱠᱤᱱ ᱛᱟᱦᱮᱱᱟ, ᱵᱚᱞᱮ ᱚᱸᱰᱮ ᱞᱮ ᱤᱫᱤ ᱵᱮᱱ ᱠᱷᱟᱱ ᱟᱵᱮᱱ ᱦᱚᱸ ᱟᱹᱰᱤ ᱨᱟᱹᱥᱠᱟᱹ ᱟᱨ ᱠᱩᱥᱤ ᱛᱮᱞᱮ ᱫᱚᱦᱚ ᱵᱮᱱᱟ᱾ ᱟᱫᱚ ᱚᱱᱟ ᱤᱭᱟᱹ ᱛᱮᱜᱮ ᱜᱟᱹᱭ ᱰᱟᱹᱝᱨᱤᱭᱟᱜ ᱯᱚᱨᱚᱵᱽ ᱦᱚᱸ ᱟᱵᱚ ᱥᱚᱦᱨᱟᱭ ᱨᱮᱵᱚᱱ ᱢᱮᱥᱟ ᱟᱠᱟᱫᱟ᱾ ᱟᱫᱚ ᱩᱱᱨᱮ ᱚᱱᱮ ᱠᱤᱱ ᱠᱩᱥᱤ ᱞᱮᱱᱛᱮ ᱥᱚᱨᱜᱚᱯᱩᱨᱤ ᱠᱷᱚᱱ ᱴᱷᱟᱹᱠᱩᱨᱡᱤ ᱛᱟᱠᱚ ᱱᱚᱰᱮ ᱠᱚ ᱯᱷᱮᱰ ᱞᱮᱫ ᱠᱤᱱᱟ᱾ ᱟᱨ ᱱᱚᱰᱮ ᱦᱚᱸ ᱩᱱ ᱨᱮᱜᱮ ᱵᱟᱝᱢᱟ ᱛᱷᱟᱹᱨᱤ ᱨᱮ ᱦᱳᱲᱳ, ᱫᱷᱩᱵᱤ ᱜᱷᱟᱥ, ᱞᱚᱴᱟ ᱫᱟᱜ ᱛᱮᱠᱚ ᱟᱹᱨᱩᱵ ᱞᱮᱫ ᱠᱤᱱᱟ᱾ ᱟᱨ ᱚᱱᱟ ᱟᱹᱨᱩᱵ ᱠᱟᱛᱮ ᱩᱱ ᱨᱮᱜᱮ ᱠᱚ ᱯᱟᱹᱲᱪᱷᱟᱹᱣ ᱠᱮᱫ ᱠᱤᱱᱟ᱾ ᱟᱫᱚ ᱚᱱᱟᱛᱮ ᱟᱹᱰᱤ ᱨᱟᱹᱥᱠᱟᱹ ᱠᱤᱱ ᱟᱹᱭᱠᱟᱹᱣ ᱠᱮᱫᱟ᱾ ᱟᱨ ᱨᱟᱹᱥᱠᱟᱹ ᱠᱤᱱ ᱟᱹᱭᱠᱟᱹᱣ ᱠᱮᱫ ᱠᱷᱟᱱ ᱟᱹᱰᱤ ᱛᱚᱣᱟ ᱫᱚ ᱥᱟᱨᱥᱟᱣ ᱮᱱ᱾ ᱟᱫᱚ ᱚᱱᱟ ᱛᱚᱣᱟ ᱥᱟᱨᱥᱟᱣ ᱞᱮᱱ ᱛᱮ ᱟᱭᱟᱜ ᱠᱩᱥᱤᱛᱮ ᱟᱹᱰᱤ ᱛᱚᱣᱟ ᱫᱚ ᱵᱚᱨᱪᱤᱛ ᱮᱱᱟ, ᱡᱟᱦᱟᱸ ᱫᱚᱵᱚᱱ ᱢᱮᱛᱟᱜᱼᱟ ᱥᱟᱹᱦᱟᱹᱨ᱾ ᱚᱱᱟ ᱤᱭᱟᱹᱛᱮ ᱢᱤᱫ ᱵᱟᱨ ᱠᱟᱨᱟᱢ ᱜᱩᱨᱩ ᱠᱚ ᱞᱟᱹᱭᱟ, ᱵᱟᱝᱢᱟ ᱥᱚᱦᱨᱟᱭ ᱫᱚ ᱚᱱᱟ ᱥᱟᱹᱦᱟᱹᱨᱟᱜ ᱠᱷᱚᱱ ᱦᱚᱸᱠᱚ ᱢᱮᱛᱟᱜ ᱜᱮ ᱛᱟᱦᱮᱱᱟ᱾ ᱚᱱᱟ ᱤᱭᱟᱹ ᱛᱮᱜᱮ ᱱᱤᱛᱚᱜ ᱫᱚ ᱟᱵᱚ ᱪᱟᱥᱵᱟᱥ ᱛᱟᱭᱚᱢ ᱥᱚᱦᱨᱟᱭ ᱫᱚᱵᱚᱱ ᱢᱟᱱᱟᱣᱟ᱾ ᱟᱫᱚ ᱱᱚᱜᱼᱚ ᱱᱚᱝᱠᱟ ᱜᱮ ᱩᱱᱠᱩᱣᱟᱜ ᱯᱚᱨᱚᱵᱽ, ᱚᱱᱮ ᱠᱤᱱ ᱠᱩᱥᱤᱭᱮᱱ, ᱩᱱᱠᱤᱱᱟᱜ ᱛᱚᱣᱟ ᱧᱩᱛᱮ ᱩᱱᱠᱤᱱ ᱠᱤᱱ ᱦᱟᱨᱟ ᱞᱮᱱᱛᱮ ᱟᱫᱚ ᱟᱹᱰᱤ ᱱᱟᱯᱟᱭ ᱠᱤᱱ ᱠᱩᱥᱤᱭᱮᱱᱟ᱾ ᱟᱫᱚ ᱩᱱ ᱨᱮᱠᱚ ᱢᱮᱱ ᱠᱮᱫᱟ, ᱵᱟᱝ, ᱟᱵᱮᱱᱟᱜ ᱯᱚᱨᱚᱵᱽ ᱫᱚ ᱵᱚᱪᱷᱚᱨ ᱨᱮ ᱢᱤᱫ ᱫᱚᱢ ᱫᱚ ᱞᱮ ᱢᱟᱱᱟᱣ ᱜᱮᱭᱟ, ᱮᱱ ᱦᱤᱞᱳᱜ ᱫᱚ ᱟᱯᱮ ᱥᱟᱶ ᱛᱮᱦᱚᱸ ᱮᱱᱮᱡ ᱥᱮᱨᱮᱧ ᱨᱟᱹᱥᱠᱟᱹ ᱦᱩᱭᱩᱜᱼᱟ᱾ ᱟᱫᱚ ᱚᱱᱟᱛᱮ ᱵᱟᱝᱢᱟ ᱟᱵᱚᱣᱟᱜ ᱥᱚᱦᱨᱟᱭ ᱯᱚᱨᱚᱵᱽ ᱨᱮᱫᱚ ᱚᱱᱟ ᱵᱚᱱ ᱰᱟᱝᱨᱟ ᱫᱚᱵᱚᱱ ᱠᱷᱩᱱᱴᱟᱹᱣ ᱠᱚᱣᱟ᱾ ᱛᱚ ᱯᱚᱨᱚᱵᱽ ᱦᱤᱞᱳᱜ ᱫᱚ ᱛᱚᱵᱮ ᱪᱮᱫ ᱠᱚᱵᱚᱱ ᱪᱤᱠᱟᱹᱭᱟ ᱚᱱᱟ ᱠᱷᱩᱱᱴᱟᱹᱣ ᱦᱤᱞᱳᱜ ᱫᱚ? ᱚᱱᱟ ᱥᱚᱨᱴ ᱛᱮ ᱞᱟᱹᱭ ᱞᱮᱵᱮᱱ᱾ ᱠᱷᱩᱱᱴᱟᱹᱣ ᱦᱤᱞᱳᱜ ᱫᱚ ᱟᱵᱚᱨᱮᱱ ᱡᱟᱶᱟᱭ ᱢᱤᱥᱨᱟ, ᱡᱟᱶᱟᱭ ᱜᱚᱢᱠᱮ ᱫᱮᱣᱵᱷᱟᱹᱜᱤᱱ ᱠᱚᱣᱟᱜ ᱟᱹᱰᱤ ᱢᱟᱨᱟᱝ ᱱᱚᱣᱟ ᱨᱮ ᱠᱟᱹᱢᱤ ᱢᱮᱱᱟᱜᱼᱟ, ᱥᱮ ᱴᱷᱟᱶ ᱠᱚ ᱮᱢ ᱟᱠᱟᱫ ᱠᱚᱣᱟ, ᱵᱟᱝᱢᱟ ᱩᱱᱠᱩ ᱜᱮ ᱱᱚᱣᱟ ᱠᱷᱩᱱᱴᱟᱹᱣ ᱦᱤᱞᱳᱜᱟᱜ ᱡᱟᱦᱟᱸ ᱞᱮᱠ ᱵᱷᱟᱜᱽ ᱠᱚ ᱠᱟᱹᱢᱤᱭᱟ, ᱠᱷᱩᱱᱴᱤ ᱠᱚ ᱵᱤᱫᱟ᱾ ᱟᱵᱚᱣᱟᱜ ᱥᱮᱨᱮᱧ ᱨᱮ ᱢᱮᱱᱟᱜᱼᱟ, ᱵᱟᱝᱢᱟ ᱚᱨᱩᱱ ᱵᱚᱱ ᱠᱷᱚᱱ, ᱚᱨᱩᱱᱟ ᱵᱤᱨ ᱠᱷᱚᱱ ᱚᱱᱟ ᱥᱟᱨᱡᱚᱢ ᱠᱷᱩᱱᱴᱤ ᱩᱱ ᱚᱠᱛᱮ ᱨᱮᱠᱚ ᱢᱟᱜ ᱟᱹᱜᱩ ᱞᱮᱫᱟ ᱮᱱ ᱦᱤᱞᱳᱜ ᱜᱮ᱾ ᱟᱨ ᱚᱱᱟ ᱢᱟᱜ ᱟᱹᱜᱩ ᱠᱟᱛᱮᱱ ᱟᱵᱚᱨᱮᱱ ᱩᱱᱠᱩ ᱡᱟᱶᱟᱭ ᱜᱚᱢᱠᱮ ᱠᱚ ᱚᱱᱟ ᱠᱷᱩᱱᱴᱤ ᱜᱟᱰᱟ ᱠᱚ ᱵᱚᱱ ᱞᱟᱜ ᱦᱚᱪᱚ ᱠᱚᱣᱟ᱾ ᱟᱨ ᱞᱟᱜ ᱦᱚᱪᱚ ᱠᱟᱛᱮᱱ ᱩᱱᱠᱩ ᱜᱮ ᱠᱷᱩᱱᱴᱤ ᱫᱚᱵᱚᱱ ᱵᱤᱫ ᱦᱚᱪᱚ ᱠᱚᱣᱟ᱾ ᱚᱱᱟ ᱤᱭᱟᱹ ᱛᱮᱜᱮ ᱟᱵᱚᱣᱟᱜ ᱠᱷᱩᱱᱴᱟᱹᱣ ᱫᱤᱱ ᱨᱮ ᱵᱟᱝᱢᱟ ᱪᱤᱨ ᱦᱚᱸᱵᱚᱱ ᱟᱲᱟᱜᱟ᱾ ᱚᱱᱟ ᱪᱤᱨ ᱫᱚ ᱫᱤᱥᱚᱢ ᱦᱚᱲ ᱥᱮ ᱩᱱᱠᱩ ᱱᱮᱣᱛᱟ ᱟᱠᱟᱫ ᱠᱚ ᱢᱤᱥᱨᱟ, ᱡᱟᱶᱟᱭ ᱮᱨᱟ, ᱡᱟᱶᱟᱭ ᱜᱚᱢᱠᱮ ᱠᱚ, ᱩᱱᱠᱩ ᱚᱠᱚᱭ ᱚᱠᱟ ᱞᱮᱠᱟᱱ ᱠᱷᱮᱞᱳᱰᱤᱭᱟᱹ ᱠᱟᱱᱟ ᱠᱚ, ᱩᱱᱠᱩ ᱠᱷᱮᱞᱳᱰᱤᱭᱟᱹ ᱚᱱᱟ ᱪᱤᱨ ᱫᱚᱠᱚ ᱦᱟᱛᱟᱣᱟ᱾ ᱚᱱᱟ ᱞᱮᱠᱟᱛᱮ ᱟᱵᱚᱣᱟᱜ ᱯᱚᱨᱚᱵᱽ ᱨᱮ ᱠᱷᱩᱱᱴᱟᱹᱣ ᱦᱤᱞᱳᱜ ᱫᱚ ᱰᱟᱝᱨᱟ ᱠᱚ ᱠᱷᱩᱱᱴᱟᱹᱣ ᱠᱚᱣᱟ᱾ ᱩᱱᱠᱩᱣᱟᱜ ᱠᱷᱩᱱᱴᱟᱹᱣ ᱫᱚ ᱡᱟᱶᱟᱭ ᱜᱚᱢᱠᱮ ᱠᱚᱣᱟᱜ ᱜᱮ ᱦᱟᱛ ᱫᱚ ᱛᱟᱦᱮᱱᱟ᱾ ᱟᱪᱪᱷᱟ ᱥᱟᱨ, ᱛᱚ ᱠᱷᱩᱱᱴᱟᱹᱣ ᱦᱤᱞᱳᱜ ᱢᱤᱫᱴᱟᱝ ᱥᱮᱨᱮᱧ ᱟᱸᱡᱚᱢ ᱥᱟᱰᱮ ᱞᱮᱵᱮᱱ᱾ ᱠᱷᱩᱱᱴᱟᱹᱣ ᱦᱤᱞᱳᱜ ᱫᱚ ᱱᱚᱝᱠᱟ ᱟᱭᱢᱟ ᱥᱮᱨᱮᱧ ᱢᱮᱱᱟᱜ ᱟᱠᱟᱫ ᱜᱮᱭᱟ᱾ ᱠᱷᱩᱱᱴᱟᱹᱣ ᱦᱤᱞᱳᱜ ᱩᱱᱤ ᱪᱟᱥᱟ ᱟᱨ ᱥᱮ ᱟᱵᱚ ᱰᱟᱝᱨᱟ ᱵᱚᱱ ᱠᱷᱩᱱᱴᱟᱹᱣ ᱠᱚ, ᱩᱱᱠᱤᱱᱟᱜ ᱦᱚᱸ ᱚᱱᱠᱟ ᱥᱮᱨᱮᱧ ᱢᱮᱱᱟᱜᱼᱟ᱾ ᱱᱚᱝᱠᱟ ᱟᱭᱢᱟ ᱜᱚᱴᱮᱱ ᱛᱚ ᱚᱱᱟ ᱠᱚ ᱢᱟᱫᱽᱫᱷᱚᱢ ᱨᱮᱜᱮ ᱢᱤᱫᱴᱮᱱ ᱡᱟᱦᱟᱸᱴᱟᱜ ᱥᱮᱨᱮᱧ ᱟᱸᱡᱚᱢ ᱟᱞᱮ ᱵᱮᱱ, ᱠᱷᱩᱱᱴᱟᱹᱣ ᱦᱤᱞᱳᱜ ᱥᱮᱨᱮᱧ᱾ ᱴᱷᱤᱠ ᱜᱮᱭᱟ, ᱢᱤᱫᱴᱮᱱ ᱚᱱᱟ ᱠᱷᱩᱱᱴᱟᱹᱣ ᱦᱤᱞᱳᱜ ᱵᱚᱱ ᱥᱮᱨᱮᱧ ᱵᱚᱱ ᱟᱸᱡᱚᱢ ᱜᱚᱫ ᱞᱮᱜᱮ᱾ ᱫᱟᱫᱟ ᱡᱟ ᱥᱤᱢ ᱨᱟᱨᱮᱢ ᱱᱚᱰᱚᱝ ᱟᱠᱟᱱ, ᱫᱟᱫᱟ ᱡᱟ ᱢᱟᱨᱟᱜ ᱨᱟᱨᱮᱢ ᱱᱚᱰᱚᱝ ᱟᱠᱟᱱ, ᱫᱟᱫᱟ ᱡᱟ ᱵᱮᱫ ᱠᱟᱛᱷᱟ ᱵᱟᱢ ᱞᱟᱹᱭ ᱞᱮ᱾ ᱫᱟᱫᱟ ᱡᱟ ᱰᱟᱝᱨᱟ ᱪᱚᱞᱟᱝ ᱠᱷᱩᱱᱴᱟᱹᱣᱮ, ᱫᱟᱫᱟ ᱡᱟ ᱠᱟᱰᱟ ᱪᱚᱞᱟᱝ ᱠᱷᱩᱱᱴᱟᱹᱣᱮ, ᱫᱟᱫᱟ ᱡᱟ ᱵᱮᱫ ᱠᱟᱛᱷᱟ ᱵᱟᱢ ᱞᱟᱹᱭ ᱞᱮ᱾ ᱱᱚᱜᱼᱚᱭ ᱱᱚᱝᱠᱟ ᱦᱚᱸ ᱥᱚᱦᱨᱟᱭ ᱨᱮ ᱟᱵᱚᱣᱟᱜ ᱠᱷᱩᱱᱴᱟᱹᱣ ᱦᱤᱞᱳᱜ ᱠᱚ ᱥᱮᱨᱮᱧ ᱜᱮᱭᱟ᱾ ᱟᱨᱦᱚᱸ ᱟᱭᱢᱟ ᱚᱱᱠᱟᱱᱟᱜ ᱥᱮᱨᱮᱧ ᱢᱮᱱᱟᱜᱼᱟ᱾ ᱟᱫᱚ ᱚᱱᱟ ᱫᱚ ᱚᱱᱮ ᱵᱚᱱ ᱢᱮᱱ ᱞᱮᱠᱟ ᱜᱟᱹᱭ ᱡᱟᱜᱟᱣ, ᱱᱚᱜᱼᱚ ᱱᱚᱝᱠᱟ ᱩᱢᱩᱜ ᱦᱤᱞᱳᱜ ᱠᱷᱚᱱ ᱠᱚ ᱩᱰᱩᱠ ᱠᱚᱜᱼᱟ᱾ ᱟᱫᱚ ᱟᱹᱠᱤᱱᱟᱜ ᱵᱚᱭᱦᱟ ᱚᱱᱟ ᱨᱤᱭᱟᱹᱣ ᱵᱟᱝ ᱛᱟᱦᱮᱸ ᱠᱟᱱ ᱨᱮ ᱚᱱᱟᱭ ᱠᱩᱞᱤᱭᱮ ᱠᱟᱱ ᱛᱟᱦᱮᱱᱟ, "ᱵᱟᱢ ᱞᱟᱹᱭ ᱠᱟᱣᱫᱤᱧᱟ, ᱟᱢ ᱫᱚ ᱥᱤᱢ ᱨᱟᱜ ᱨᱮᱢ ᱩᱰᱩᱠ ᱵᱟᱦᱮᱨ ᱟᱠᱟᱱᱟ, ᱚᱠᱚᱭᱴᱟᱜ ᱛᱮᱦᱮᱧ ᱫᱚᱞᱟᱝ ᱩᱰᱩᱠᱮᱭᱟ ᱥᱮᱞᱟᱝ ᱵᱟᱦᱮᱨᱮᱭᱟ ᱥᱮ ᱫᱤᱥᱚᱢ ᱦᱚᱲ ᱠᱚ ᱧᱮᱞᱮ ᱛᱟᱞᱟᱝᱟ?" ᱚᱱᱟ ᱞᱮᱠᱟᱛᱮ ᱚᱱᱟ ᱥᱮᱨᱮᱧ ᱛᱮ ᱩᱱᱤ ᱟᱡ ᱵᱚᱭᱦᱟᱭ ᱠᱩᱞᱤᱭᱮ ᱠᱟᱱᱟ᱾ ᱟᱫᱚ ᱱᱚᱜᱼᱚ ᱱᱚᱝᱠᱟᱛᱮ ᱟᱵᱚᱣᱟᱜ ᱥᱚᱦᱨᱟᱭ ᱠᱚᱨᱮ ᱦᱚᱸ ᱰᱟᱝᱨᱟ ᱠᱚᱦᱚᱸ ᱟᱹᱰᱤ ᱯᱚᱨᱚᱵᱽ ᱵᱚᱱ ᱢᱟᱱᱟᱣ ᱦᱚᱪᱚ ᱠᱚᱣᱟ, ᱥᱮ ᱩᱱᱠᱩ ᱦᱚᱸᱵᱚᱱ ᱨᱟᱹᱥᱠᱟᱹ ᱦᱚᱪᱚ ᱠᱚᱣᱟ᱾ ᱚᱱᱟᱛᱮ ᱥᱚᱦᱨᱟᱭ ᱨᱮ ᱰᱟᱝᱨᱟ ᱠᱚᱫᱚ ᱠᱷᱩᱱᱴᱟᱹᱣ᱾ ᱥᱟᱨ, ᱟᱹᱰᱤ ᱟᱹᱰᱤ ᱥᱟᱨᱦᱟᱣ ᱥᱟᱨ, ᱟᱵᱮᱱ ᱦᱚᱛᱮᱡ ᱛᱮ ᱟᱞᱮ ᱥᱚᱦᱨᱟᱭ ᱠᱷᱩᱱᱴᱟᱹᱣ ᱫᱤᱱ ᱦᱤᱞᱳᱜ ᱨᱮ ᱪᱮᱫ ᱪᱮᱫ ᱪᱤᱠᱟ ᱦᱩᱭᱩᱜᱼᱟ, ᱪᱮᱫᱟᱜ ᱵᱚᱱ ᱠᱷᱩᱱᱴᱟᱹᱣ ᱠᱚᱣᱟ, ᱚᱱᱟ ᱞᱮ ᱵᱟᱲᱟᱭ ᱟᱸᱡᱚᱢ ᱠᱮᱫᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱡᱚᱦᱟᱨ᱾